ᱵᱷᱤᱰᱤᱭᱳᱢ ᱟᱹᱜᱩ ᱟᱠᱟᱫ ᱥᱟᱞᱠᱷᱟᱱ ᱢᱩᱨᱢᱩ ᱤᱫᱤ ᱠᱟᱛᱮ, ᱟᱨ ᱡᱩᱫᱤ ᱟᱢᱟᱜ ᱛᱷᱟᱢᱵᱱᱮᱞ ᱨᱮ ᱥᱟᱞᱠᱷᱟᱱ ᱢᱩᱨᱢᱩᱣᱟᱜ ᱯᱷᱳᱴᱳᱢ ᱞᱟᱜᱟᱣ ᱟᱠᱟᱫᱼᱟ, ᱮᱱᱠᱷᱟᱱ ᱩᱭᱦᱟᱹᱨ ᱠᱟᱭ ᱢᱮ, ᱱᱩᱭ ᱥᱩᱫᱷᱤᱨ ᱢᱟᱨᱰᱤ ᱥᱮᱸᱜᱮᱞ ᱥᱟᱨ ᱠᱷᱚᱱ ᱵᱟᱢ ᱯᱩᱪᱩᱡᱚᱜᱼᱟ, ᱟᱢ ᱫᱚ ᱴᱷᱚᱲᱮᱝ ᱨᱮᱢ ᱵᱟᱡᱟᱣᱼᱟ, ᱴᱷᱚᱲᱮᱝ ᱨᱮᱢ ᱵᱟᱡᱟᱣᱼᱟ᱾ ᱱᱚᱜᱼᱚ ᱱᱚᱝᱠᱟ ᱠᱤᱱ ᱢᱮᱱᱟ᱾ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱪᱟᱥᱵᱟᱥ, ᱨᱳᱡᱽᱜᱟᱨ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ ᱢᱩᱨᱢᱩ ᱴᱟᱞᱠ ᱚᱯᱷᱤᱥᱤᱭᱟᱞ ᱪᱮᱱᱮᱞ ᱪᱟᱞᱟᱣᱤᱭᱟᱹ ᱜᱚᱢᱠᱮ ᱤᱫᱤ ᱠᱟᱛᱮ ᱵᱟᱨ ᱠᱟᱛᱷᱟ ᱵᱚ ᱨᱚᱲᱟ᱾ ᱚᱱᱟ ᱥᱟᱶ ᱥᱟᱶᱛᱮ ᱡᱟᱦᱟᱸ ᱫᱚ ᱥᱩᱫᱷᱤᱨ ᱢᱟᱨᱰᱤ ᱥᱮᱸᱜᱮᱞ ᱥᱟᱨ ᱡᱟᱦᱟᱸ ᱠᱤᱱ ᱞᱟᱹᱭᱚᱜ ᱠᱟᱱᱟ, ᱩᱱᱠᱤᱱ ᱤᱫᱤ ᱠᱟᱛᱮ ᱦᱚᱸ ᱵᱟᱨ ᱠᱟᱛᱷᱟ ᱵᱚ ᱨᱚᱲ ᱧᱚᱜᱟ᱾ ᱛᱚᱵᱮ ᱛᱮᱦᱮᱧ ᱟᱵᱚ ᱥᱩᱫᱷᱤᱨ ᱢᱟᱨᱰᱤ ᱟᱨ ᱵᱟᱝ ᱢᱩᱨᱢᱩ ᱴᱟᱞᱠ ᱚᱯᱷᱤᱥᱤᱭᱟᱞ ᱤᱫᱤ ᱠᱟᱛᱮ ᱠᱟᱛᱷᱟ ᱨᱚᱲ ᱨᱮᱱᱟᱜ ᱟᱸᱥ ᱩᱭᱦᱟᱹᱨ ᱵᱟᱝ ᱛᱟᱦᱮᱸ ᱠᱟᱱᱟ᱾ ᱛᱚᱵᱮ ᱪᱮᱠᱟᱭᱟᱢ, ᱟᱵᱚᱨᱮᱱ ᱜᱚᱢᱠᱮ ᱠᱚᱜᱮ, ᱟᱵᱚᱨᱮᱱ ᱜᱟᱛᱮ ᱠᱚᱜᱮ, ᱟᱵᱚᱨᱮᱱ ᱧᱮᱧᱮᱞᱤᱭᱟᱹ ᱠᱚᱜᱮ ᱟᱹᱰᱤ ᱫᱷᱟᱣ ᱯᱷᱳᱱ ᱟᱛᱮ ᱠᱚ ᱨᱚᱜᱚᱲ ᱟᱛᱮ ᱠᱚ ᱨᱤᱠᱩᱭᱮᱥᱴ ᱟᱠᱟᱫ ᱵᱚᱱᱟ, ᱪᱮ ᱱᱚᱣᱟ ᱠᱚ ᱢᱮᱱᱮᱫ ᱛᱟᱵᱚᱱᱟ, ᱫᱟᱫᱟ ᱪᱮ ᱜᱚᱢᱠᱮ, ᱱᱚᱜᱼᱚᱭ ᱡᱮ ᱢᱩᱨᱢᱩ ᱴᱟᱞᱠ ᱚᱯᱷᱤᱥᱤᱭᱟᱞ ᱟᱹᱵᱤᱱ ᱤᱫᱤ ᱠᱟᱛᱮ ᱵᱟᱨ ᱠᱟᱛᱷᱟ ᱠᱤᱱ ᱨᱚᱲ ᱟᱠᱟᱫ, ᱟᱨ ᱵᱟᱝ ᱩᱱᱤ ᱡᱟᱦᱟᱸ ᱫᱚ ᱤᱞ ᱵᱟᱹᱱᱩᱜ ᱥᱟᱨ, ᱵᱷᱩᱭᱞᱟᱹᱝ ᱥᱟᱨ, ᱥᱩᱫᱷᱤᱨ ᱢᱟᱨᱰᱤ, ᱡᱟᱦᱟᱸ ᱫᱚ ᱟᱹᱵᱤᱱ ᱤᱫᱤ ᱠᱟᱛᱮ ᱟᱹᱰᱤ ᱞᱮᱠᱟᱱ ᱠᱟᱛᱷᱟ ᱠᱤᱱ ᱯᱟᱹᱜᱩᱨ ᱟᱠᱟᱫ, ᱯᱟᱹᱜᱩᱨ ᱠᱟᱛᱮ ᱠᱤᱱ ᱯᱟᱨᱚᱢ ᱟᱠᱟᱫ, ᱛᱚᱵᱮ ᱚᱱᱟ ᱠᱚ ᱟᱸᱡᱚᱢ ᱵᱟᱲᱟ ᱠᱟᱛᱮ ᱪᱮᱫᱟᱜ ᱵᱤᱱ ᱦᱟᱹᱯᱤ ᱟᱠᱟᱱᱟ, ᱪᱮᱫᱟᱜ ᱵᱤᱱ ᱛᱷᱤᱨ ᱟᱠᱟᱱᱟ, ᱱᱚᱣᱟ ᱠᱟᱛᱷᱟ ᱠᱚᱠᱚ ᱢᱮᱱ ᱟᱠᱟᱫ ᱛᱟᱵᱚᱱᱟ᱾ ᱛᱚᱵᱮ ᱫᱮ, ᱵᱟᱵᱚ ᱛᱷᱤᱨ ᱟᱠᱟᱱᱟ, ᱟᱸᱡᱚᱢ ᱟᱠᱟᱫ ᱜᱮᱭᱟ ᱵᱚ᱾ ᱮᱱᱛᱮ ᱨᱮᱦᱚᱸ ᱟᱵᱚ ᱵᱚ ᱩᱭᱦᱟᱹᱨᱮᱫ ᱛᱟᱦᱮᱸᱫ ᱡᱮ ᱱᱩᱠᱤᱱ ᱫᱚ ᱪᱩᱱᱤᱭᱟᱹ ᱢᱩᱱᱤᱭᱟᱹ ᱠᱟᱱᱟ ᱠᱤᱱ ᱢᱮᱱᱛᱮ, ᱡᱮ ᱩᱱᱠᱤᱱᱟᱜ ᱠᱟᱛᱷᱟ ᱟᱵᱚᱣᱟᱜ ᱢᱟᱭᱤᱱᱰ ᱛᱮ ᱵᱟᱵᱚ ᱟᱹᱜᱩᱭᱟ ᱢᱮᱱᱛᱮ, ᱱᱚᱣᱟ ᱜᱮ ᱟᱵᱚᱣᱟᱜ ᱩᱭᱦᱟᱹᱨ ᱛᱟᱦᱮᱸ ᱠᱟᱱᱟ᱾ ᱛᱚᱵᱮ ᱛᱮᱦᱮᱧ ᱡᱚᱠᱷᱚᱱ ᱟᱵᱚᱨᱮᱱ ᱜᱚᱢᱠᱮ ᱠᱚ, ᱟᱵᱚᱨᱮᱱ ᱧᱮᱧᱮᱞᱤᱭᱟᱹ ᱠᱚ, ᱟᱵᱚᱨᱮᱱ ᱵᱚᱭᱦᱟ ᱠᱚ ᱯᱷᱳᱱ ᱟᱛᱮ ᱨᱚᱜᱚᱲ ᱟᱛᱮ ᱠᱚ ᱨᱤᱠᱩᱭᱮᱥᱴ ᱮᱫ ᱵᱚᱱᱟ, ᱛᱚᱵᱮ ᱫᱮ ᱟᱯᱮ ᱦᱚᱸ ᱠᱩᱥᱤ ᱦᱚᱪᱚ ᱞᱟᱹᱜᱤᱫ ᱤᱧ ᱦᱚᱸ ᱵᱟᱨ ᱠᱟᱛᱷᱟᱧ ᱨᱚᱲ ᱧᱚᱜᱮᱫ ᱛᱟᱵᱚᱱᱟ᱾ ᱛᱚᱵᱮ ᱛᱮᱦᱮᱧ ᱫᱚ ᱵᱟᱵᱚ ᱟᱹᱜᱩ ᱠᱤᱱᱟ ᱥᱟᱢᱱᱟ ᱛᱮ ᱩᱱᱠᱤᱱ ᱪᱮᱱᱮᱞ ᱪᱟᱞᱟᱣᱤᱭᱟᱹ ᱡᱟᱦᱟᱸ ᱫᱚ ᱢᱩᱨᱢᱩ ᱴᱟᱞᱠ ᱟᱨ ᱵᱟᱝ ᱥᱩᱫᱷᱤᱨ ᱢᱟᱨᱰᱤ᱾ ᱥᱤᱨᱯ ᱟᱵᱚ ᱫᱚ ᱟᱵᱚ ᱟᱵᱚ ᱵᱷᱤᱛᱤᱨ ᱨᱮᱜᱮ ᱟᱞᱳᱪᱚᱱᱟ ᱪᱮ ᱜᱟᱞᱚᱪ ᱵᱚ ᱫᱚᱦᱚᱭᱟ᱾ ᱛᱚᱵᱮ ᱱᱚᱜᱼᱚᱭ ᱯᱮ ᱟᱸᱡᱚᱢ ᱟᱠᱟᱫ ᱜᱮ ᱛᱟᱵᱚᱱᱟ ᱪᱮᱫᱟᱜ ᱟᱨ ᱪᱮᱫ ᱠᱷᱟᱹᱛᱤᱨ ᱢᱩᱨᱢᱩ ᱴᱟᱞᱠ ᱚᱯᱷᱤᱥᱤᱭᱟᱞ ᱟᱵᱚᱣᱟᱜ ᱠᱟᱛᱷᱟᱭ ᱥᱟᱵ ᱨᱟᱠᱟᱵ ᱟᱠᱟᱫ, ᱡᱟᱦᱟᱸ ᱫᱚ ᱞᱚᱵᱚ ᱟᱨ ᱵᱟᱝ ᱢᱟᱹᱭ ᱢᱟᱫᱚ ᱛᱟᱹᱠᱤᱱᱟᱜ ᱡᱟᱦᱟᱸ ᱥᱟᱠᱟᱢ ᱚᱲᱮᱡ ᱨᱮᱱᱟᱜ ᱠᱟᱛᱷᱟ ᱥᱟᱵ ᱨᱟᱠᱟᱵ ᱟᱠᱟᱱᱟ, ᱚᱱᱟ ᱦᱤᱥᱟᱹᱵ ᱨᱮᱜᱮ ᱟᱵᱚ ᱦᱚᱸ ᱠᱟᱛᱷᱟ ᱵᱚ ᱟᱞᱳᱪᱚᱱᱟ ᱧᱚᱜ ᱞᱮᱜᱼᱟ᱾ ᱟᱨ ᱵᱟᱝ ᱟᱹᱠᱤᱱᱟᱜ ᱠᱟᱛᱷᱟ ᱛᱟᱞᱟᱨᱮ ᱡᱟᱦᱟᱸ ᱫᱚ ᱵᱚ ᱛᱟᱯᱟᱜ ᱞᱟᱴᱷᱟ ᱞᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱡᱟᱦᱟᱸ ᱫᱚ ᱥᱟᱞᱠᱷᱟᱱ ᱢᱩᱨᱢᱩ ᱛᱟᱹᱠᱤᱱᱟᱜ ᱡᱟᱦᱟᱸ ᱟᱹᱭᱩᱨ ᱛᱮ ᱪᱟᱞᱟᱜ ᱠᱟᱱᱟ᱾ ᱛᱚᱵᱮ ᱚᱱᱟᱨᱮ ᱟᱹᱠᱤᱱᱟᱜ ᱢᱚᱱᱮᱨᱮ ᱵᱟᱹᱲᱤᱡ ᱵᱩᱡᱷᱟᱹᱣ ᱟᱠᱟᱱᱟ, ᱡᱟᱦᱟᱸᱛᱮ ᱟᱹᱠᱤᱱᱟᱜ ᱢᱚᱱᱮ ᱨᱮᱦᱚᱸ ᱨᱚᱲ ᱨᱮᱱᱟᱜ ᱢᱤᱫᱴᱟᱝ ᱫᱟᱣ ᱢᱮᱱᱟᱜᱼᱟ᱾ ᱪᱮᱫᱟᱜ ᱥᱮ ᱡᱟᱦᱟᱸᱭ ᱡᱟᱦᱟᱱᱟᱜ ᱮ ᱟᱸᱡᱚᱢᱟ, ᱟᱸᱡᱚᱢ ᱠᱟᱛᱮ ᱡᱩᱫᱤ ᱚᱱᱛᱚᱨ ᱢᱚᱱᱮᱨᱮ ᱡᱚᱞᱚᱱᱮ ᱵᱩᱡᱷᱟᱹᱣᱟ, ᱵᱟᱠᱷᱟᱱ ᱱᱚᱝᱠᱟ ᱦᱟᱹᱥᱩᱭᱮᱭᱟ, ᱮᱱᱠᱷᱟᱱ ᱡᱚᱞᱚᱱ ᱟᱨ ᱦᱟᱹᱥᱩ ᱪᱟᱵᱟ ᱞᱟᱹᱜᱤᱫ ᱛᱮ ᱡᱟᱦᱟᱸ ᱢᱟᱹᱞᱤᱥ ᱦᱩᱭᱩᱜ ᱟᱨ ᱵᱟᱝ ᱵᱟᱨ ᱠᱟᱛᱷᱟ ᱨᱚᱲ ᱦᱩᱭᱩᱜ᱾ ᱛᱚᱵᱮ ᱡᱚᱠᱷᱚᱱ ᱢᱚᱱᱮᱨᱮ ᱡᱤᱣᱤ ᱨᱮ ᱡᱚᱞᱚᱱ ᱟᱨ ᱦᱟᱹᱥᱩ ᱛᱟᱦᱮᱸ ᱠᱚᱜ ᱠᱷᱟᱱ, ᱡᱩᱫᱤ ᱨᱚᱲ ᱠᱟᱛᱮ, ᱢᱤᱫᱴᱟᱝ ᱢᱟᱹᱞᱤᱥ ᱠᱟᱛᱮ ᱦᱟᱹᱥᱩ ᱪᱟᱵᱟᱜᱼᱟ, ᱮᱱᱠᱷᱟᱱ ᱚᱱᱟ ᱦᱟᱹᱥᱩ ᱪᱟᱵᱟ ᱜᱮ ᱟᱹᱠᱤᱱ ᱦᱚᱸ ᱡᱚᱠᱷᱚᱱ ᱠᱤᱱ ᱟᱸᱡᱚᱢ ᱟᱠᱟᱫᱼᱟ ᱟᱵᱚᱣᱟᱜ ᱠᱟᱛᱷᱟ ᱠᱚ, ᱟᱨ ᱟᱹᱠᱤᱱᱟᱜ ᱢᱚᱱᱮᱨᱮ ᱡᱮᱢᱚᱱ ᱵᱟᱹᱠᱤᱱ ᱥᱟᱢᱵᱲᱟᱣ ᱫᱟᱲᱮᱭᱟᱫᱼᱟ, ᱚᱱᱟ ᱢᱮᱱᱛᱮ ᱜᱮ ᱱᱟᱦᱟᱜ ᱠᱤᱱ ᱨᱚᱲ ᱩᱛᱟᱹᱨ ᱟᱠᱟᱫ ᱜᱮ ᱛᱟᱵᱚᱱᱟ᱾ ᱛᱚᱵᱮ ᱱᱚᱣᱟ ᱨᱚᱲ ᱨᱮ ᱟᱹᱠᱤᱱᱟᱜ ᱵᱷᱩᱞ ᱵᱟᱹᱱᱩᱜ ᱟᱠᱟᱫ ᱛᱟᱵᱚᱱᱟ, ᱟᱵᱚ ᱫᱚᱵᱚ ᱢᱮᱱᱟ᱾ ᱛᱚᱵᱮ ᱚᱱᱮ ᱡᱮ ᱟᱵᱚ ᱵᱚ ᱟᱸᱡᱚᱢ ᱟᱠᱟᱫ ᱡᱮ ᱩᱱᱤ ᱢᱩᱨᱢᱩ ᱴᱚᱠ ᱚᱯᱷᱤᱥᱤᱭᱟᱞ ᱪᱮᱱᱮᱞ ᱪᱟᱞᱟᱣᱤᱭᱟᱹ ᱜᱚᱢᱠᱮ ᱛᱟᱹᱠᱤᱱ ᱟᱹᱰᱤ ᱱᱟᱯᱟᱭ ᱜᱟᱵᱮ ᱜᱟᱵᱮ ᱠᱟᱛᱷᱟ ᱠᱤᱱ ᱞᱟᱹᱭᱟ, ᱟᱹᱰᱤ ᱥᱟᱹᱨᱤᱭᱟᱱᱟᱜ ᱠᱟᱛᱷᱟ ᱠᱤᱱ ᱞᱟᱹᱭᱟ, ᱢᱤᱫᱴᱟᱝ ᱦᱚᱸ ᱠᱟᱴᱠᱚᱢ ᱨᱮᱫ ᱦᱟᱹᱠᱩ ᱨᱮᱫ ᱡᱮ ᱦᱟᱹᱠᱩ ᱚᱲᱟᱜ ᱠᱟᱴᱠᱚᱢ ᱚᱲᱟᱜ ᱠᱟᱛᱷᱟ ᱵᱟᱹᱠᱤᱱ ᱩᱠᱩ ᱫᱚᱦᱚᱭᱟ᱾ ᱡᱟᱦᱟᱸ ᱛᱤᱱᱟᱹᱜ ᱠᱟᱛᱷᱟ ᱠᱤᱱ ᱥᱟᱵ ᱨᱟᱠᱟᱵᱟ, ᱡᱚᱛᱚ ᱴᱳᱴᱟᱞ ᱥᱯᱚᱥᱴ ᱴᱷᱟᱹᱣᱠᱟᱹ ᱡᱮᱢᱚᱱ ᱥᱟᱹᱨᱤᱭᱟᱜ ᱠᱤᱱ ᱨᱚᱲᱟ ᱢᱮᱱᱛᱮ ᱟᱹᱠᱤᱱ ᱦᱚᱸ ᱨᱚᱜᱚᱲ ᱠᱤᱱ ᱢᱮᱱᱮᱜᱼᱟ᱾ ᱛᱚᱵᱮ ᱛᱮᱦᱮᱧ ᱢᱩᱨᱢᱩ ᱴᱚᱠ ᱚᱯᱷᱤᱥᱤᱭᱟᱞ ᱜᱚᱢᱠᱮ ᱛᱟᱹᱠᱤᱱ ᱫᱚ ᱦᱩᱱᱟᱹᱝ ᱵᱟᱝ ᱨᱚᱲ ᱫᱚᱨᱠᱟᱨ ᱠᱟᱱᱟ, ᱵᱟᱝ ᱨᱚᱲ ᱫᱚᱨᱠᱟᱨ ᱠᱟᱱᱟ, ᱢᱮᱱ ᱦᱚᱸ ᱵᱟᱝ ᱫᱚᱨᱠᱟᱨ ᱠᱟᱱᱟ᱾ ᱛᱮᱦᱮᱧ ᱫᱚ ᱟᱸᱡᱚᱢ ᱟᱠᱟᱫ ᱜᱮᱭᱟ ᱵᱚ, ᱡᱟᱦᱟᱸ ᱫᱚ ᱞᱚᱵᱚ ᱯᱟᱦᱴᱟ ᱨᱤᱱᱤᱡ ᱢᱟᱹᱡᱷᱤ ᱵᱟᱵᱟᱣᱟᱜ ᱠᱟᱛᱷᱟ ᱟᱨ ᱵᱟᱝ ᱢᱟᱫᱚᱢᱟᱹᱭ ᱯᱟᱦᱴᱟ ᱨᱤᱱᱤᱡ ᱢᱟᱹᱡᱷᱤ ᱵᱟᱵᱟᱣᱟᱜ ᱠᱟᱛᱷᱟ, ᱡᱮ ᱩᱱᱠᱤᱱᱟᱜ ᱠᱟᱛᱷᱟ ᱛᱟᱞᱟᱨᱮ ᱨᱟᱯᱟᱪᱟᱜ ᱵᱟᱹᱱᱩᱜᱼᱟ ᱢᱮᱱᱛᱮ ᱟᱵᱚ ᱥᱯᱚᱥᱴ ᱴᱷᱟᱹᱣᱠᱟᱹ ᱵᱚ ᱵᱟᱲᱟᱭ ᱫᱟᱲᱮᱭᱟᱜᱼᱟ᱾ ᱢᱮᱱᱠᱷᱟᱱ ᱛᱮᱦᱮᱧ ᱪᱮᱫ ᱪᱤᱠᱟᱹᱜ ᱠᱟᱱᱟ, ᱪᱮᱫ ᱦᱩᱭᱩᱜ ᱠᱟᱱᱟ? ᱛᱮᱦᱮᱧ ᱞᱚᱵᱚ ᱟᱡ ᱫᱟᱹᱭ, ᱡᱟᱦᱟᱸᱭ ᱫᱚ ᱟᱥᱟ ᱢᱩᱨᱢᱩ ᱴᱷᱩᱲᱤ ᱢᱟᱹᱭ, ᱟᱹᱰᱤ ᱞᱮᱠᱟᱱ ᱠᱟᱛᱷᱟᱭ ᱞᱟᱹᱭ ᱠᱟᱫᱼᱟ᱾ ᱚᱱᱟ ᱥᱟᱶᱛᱮ ᱡᱟᱦᱟᱸ ᱞᱚᱵᱚ ᱵᱟᱹᱵᱩ ᱪᱮ ᱞᱚᱵᱚ ᱫᱟᱫᱟ ᱛᱟᱠᱚ ᱟᱹᱛᱩ ᱨᱤᱱᱤᱡ ᱡᱟᱦᱟᱸ ᱢᱩᱨᱢᱩ ᱴᱚᱠ ᱚᱯᱷᱤᱥᱤᱭᱟᱞ, ᱩᱱᱤ ᱦᱚᱸ ᱟᱹᱰᱤ ᱞᱮᱠᱟᱱ ᱠᱟᱛᱷᱟᱭ ᱥᱟᱵ ᱨᱟᱠᱟᱵ ᱠᱟᱜ ᱠᱟᱱᱟ᱾ ᱛᱚᱵᱮ ᱛᱮᱦᱮᱧ ᱟᱵᱚ ᱫᱚᱵᱚ ᱢᱮᱱᱮᱜᱼᱟ, ᱢᱤᱫ ᱛᱚᱨᱯᱷᱟ ᱵᱤᱪᱟᱹᱨ ᱦᱩᱭ ᱟᱠᱟᱱᱟ, ᱡᱩᱫᱤ ᱱᱚᱣᱟ ᱜᱮᱵᱚ ᱢᱮᱱᱟ, ᱮᱱᱠᱷᱟᱱ ᱛᱮᱦᱮᱧ ᱫᱚ ᱢᱟᱹᱡᱷᱤ ᱵᱟᱵᱟ ᱡᱩᱫᱤ ᱵᱟᱭ ᱢᱮᱱᱟ ᱢᱤᱫ ᱛᱚᱨᱯᱷᱟ ᱵᱤᱪᱟᱹᱨ ᱦᱩᱭ ᱟᱠᱟᱱᱟ, ᱮᱱᱠᱷᱟᱱ ᱦᱚᱯᱚᱱ ᱠᱚᱫᱚ ᱢᱮᱱ ᱩᱪᱤᱛ ᱵᱟᱝ ᱠᱟᱱᱟ᱾ ᱛᱚᱵᱮ ᱛᱮᱦᱮᱧ ᱡᱩᱫᱤ ᱟᱵᱚ ᱵᱚ ᱢᱮᱱᱟ, ᱛᱮᱦᱮᱧ ᱡᱩᱫᱤ ᱟᱵᱚ ᱵᱚ ᱧᱮᱞᱟ, ᱡᱟᱦᱟᱸ ᱠᱤ ᱞᱚᱵᱚ ᱟᱡ ᱫᱟᱹᱭ ᱟᱥᱟ ᱢᱩᱨᱢᱩ ᱴᱷᱩᱲᱤ ᱢᱟᱹᱭ ᱠᱷᱚᱱ ᱫᱚ ᱱᱩᱭ ᱟᱨᱦᱚᱸ ᱢᱩᱨᱢᱩ ᱴᱚᱠ ᱚᱯᱷᱤᱥᱤᱭᱟᱞ ᱟᱹᱰᱤ ᱰᱮᱧᱡᱟᱨ ᱦᱚᱲ ᱠᱟᱱᱟᱭ, ᱟᱹᱰᱤ ᱰᱮᱧᱡᱟᱨ ᱦᱚᱲ ᱠᱟᱱᱟᱭ᱾ ᱡᱟᱦᱟᱸ ᱢᱩᱨᱢᱩ ᱴᱚᱠ ᱚᱯᱷᱤᱥᱤᱭᱟᱞ ᱠᱤᱱ ᱢᱮᱱᱮᱫ ᱛᱟᱵᱚᱱᱟ ᱡᱮ ᱫᱩᱫᱷ ᱠᱮ ᱫᱩᱫᱷ ᱯᱟᱱᱤ ᱠᱮ ᱯᱟᱱᱤ, ᱡᱟᱦᱟᱸ ᱠᱟᱛᱷᱟ ᱵᱚ ᱢᱮᱱᱟ, ᱡᱮᱢᱚᱱ ᱴᱷᱟᱹᱣᱠᱟᱹ ᱟᱪᱟᱨ ᱵᱤᱪᱟᱹᱨ ᱦᱩᱭᱩᱜ ᱫᱚᱨᱠᱟᱨ᱾ ᱢᱮᱱᱠᱷᱟᱱ ᱛᱮᱦᱮᱧ ᱢᱤᱫ ᱛᱚᱨᱯᱷᱟ ᱵᱤᱪᱟᱹᱨ ᱦᱩᱭ ᱟᱠᱟᱱᱟ, ᱢᱤᱫ ᱛᱚᱨᱯᱷᱟ ᱵᱤᱪᱟᱹᱨ ᱦᱩᱭ ᱟᱠᱟᱱᱟ, ᱱᱚᱣᱟ ᱠᱟᱛᱷᱟ ᱠᱤᱱ ᱥᱟᱵ ᱨᱟᱠᱟᱵ ᱟᱠᱟᱫ᱾ ᱢᱮᱱᱠᱷᱟᱱ ᱟᱹᱠᱤᱱ ᱜᱮᱠᱤᱱ ᱢᱮᱱᱮᱜᱼᱟ, ᱛᱮᱦᱮᱧ ᱠᱚᱲᱟ ᱯᱟᱦᱴᱟ ᱡᱩᱫᱤ ᱵᱟᱹᱲᱤᱡ ᱟᱠᱟᱫ ᱠᱷᱟᱱ ᱠᱚᱲᱟ ᱦᱚᱸ ᱢᱤᱫᱴᱟᱝ ᱥᱟᱡᱟ ᱧᱟᱢ ᱫᱚᱨᱠᱟᱨ, ᱠᱩᱲᱤ ᱡᱩᱫᱤ ᱵᱟᱹᱲᱤᱡ ᱟᱠᱟᱫ ᱠᱷᱟᱱ ᱠᱩᱲᱤ ᱦᱚᱸ ᱥᱟᱡᱟ ᱧᱟᱢ ᱫᱚᱨᱠᱟᱨ᱾ ᱛᱚᱵᱮ ᱛᱮᱦᱮᱧ ᱡᱩᱫᱤ ᱟᱵᱚ ᱥᱟᱸᱜᱮ ᱦᱚᱲ ᱡᱩᱫᱤ ᱥᱟᱜᱟᱞ ᱥᱟᱜᱟᱞ ᱵᱚ ᱢᱮᱱᱟ, ᱞᱚᱵᱚ ᱫᱚᱭ ᱵᱟᱹᱲᱤᱡ ᱜᱮᱭᱟ, ᱞᱚᱵᱚ ᱫᱚᱭ ᱵᱟᱹᱲᱤᱡ ᱜᱮᱭᱟ, ᱮᱱᱠᱷᱟᱱ ᱢᱩᱨᱢᱩ ᱴᱟᱞᱠ ᱚᱯᱷᱤᱥᱤᱭᱟᱞ ᱱᱚᱣᱟ ᱵᱨᱮᱠ ᱪᱮ ᱥᱴᱚᱯ ᱠᱤᱱ ᱞᱟᱜᱟᱣ ᱟᱠᱟᱫᱼᱟ ᱡᱮ ᱞᱚᱵᱚ ᱦᱟᱸᱥᱫᱟ ᱤᱫᱤ ᱠᱟᱛᱮ ᱢᱤᱫ ᱠᱟᱛᱷᱟ ᱟᱞᱚᱯᱮ ᱨᱚᱲᱟ, ᱱᱚᱣᱟ ᱠᱟᱛᱷᱟ ᱠᱤᱱ ᱢᱮᱱ ᱟᱠᱟᱫᱼᱟ᱾ ᱮᱱᱠᱷᱟᱱ ᱟᱵᱚ ᱪᱮᱫ ᱵᱚ ᱵᱤᱪᱟᱹᱨᱟ, ᱪᱮᱫ ᱵᱚ ᱩᱭᱦᱟᱹᱨᱟ? ᱮᱱᱠᱷᱟᱱ ᱱᱩᱠᱤᱱ ᱦᱚᱸ ᱞᱚᱵᱚ ᱯᱟᱦᱴᱟ ᱨᱤᱱᱤᱡ ᱥᱟᱯᱳᱨᱴᱟᱨ ᱠᱟᱱ ᱜᱮᱭᱟ ᱠᱤᱱ᱾ ᱞᱚᱵᱚ ᱤᱫᱤ ᱠᱟᱛᱮ ᱡᱩᱫᱤ ᱠᱟᱛᱷᱟ ᱵᱚ ᱨᱚᱲᱟ, ᱮᱱᱠᱷᱟᱱ ᱚᱱᱟ ᱨᱮᱦᱚᱸ ᱠᱤᱱ ᱡᱟᱸᱜᱮ ᱫᱟᱨᱟᱢᱚᱜ ᱠᱟᱱᱟ ᱠᱤᱱ᱾ ᱮᱱᱠᱷᱟᱱ ᱟᱵᱚ ᱱᱚᱰᱮ ᱪᱮᱫ ᱵᱚ ᱩᱭᱦᱟᱹᱨᱟ, ᱪᱮᱫ ᱵᱚ ᱵᱤᱪᱟᱹᱨᱟ? ᱟᱵᱚ ᱫᱚ ᱦᱩᱱᱟᱹᱝ ᱟᱨᱮ ᱵᱟᱨᱮ ᱦᱚᱲ ᱫᱚ ᱟᱹᱰᱤ ᱞᱮᱠᱟᱱ ᱠᱟᱛᱷᱟ ᱦᱚᱸᱵᱚ ᱨᱚᱲ ᱫᱟᱲᱮᱭᱟᱜᱼᱟ, ᱟᱹᱰᱤ ᱞᱮᱠᱟᱱ ᱠᱟᱛᱷᱟ ᱦᱚᱸᱵᱚ ᱢᱮᱱ ᱫᱟᱲᱮᱭᱟᱜᱼᱟ᱾ ᱢᱮᱱᱠᱷᱟᱱ ᱚᱱᱮ ᱡᱮ ᱞᱚᱵᱚ ᱛᱮᱠᱚ ᱟᱹᱛᱩ ᱨᱤᱱᱤᱡ ᱢᱟᱹᱡᱷᱤ ᱵᱟᱵᱟ ᱛᱟᱦᱮᱱ ᱛᱩᱞᱩᱡ ᱟᱨ ᱱᱩᱭ ᱨᱮ ᱢᱤᱫᱴᱟᱝ ᱨᱟᱭ ᱥᱟᱢᱟᱝᱮᱜᱼᱟ, ᱨᱟᱭ ᱠᱟᱛᱷᱟᱭ ᱨᱚᱜᱚᱲ ᱨᱟᱠᱟᱵᱮᱜᱼᱟ, ᱛᱚᱵᱮ ᱛᱮᱦᱮᱧ ᱚᱱᱟ ᱟᱹᱛᱩ ᱨᱤᱱ ᱦᱚᱲᱟᱜ ᱢᱟᱱ ᱥᱚᱢᱢᱟᱱ ᱚᱠᱟᱨᱮ ᱛᱟᱦᱮᱱ ᱠᱟᱱᱟ? ᱟᱹᱠᱤᱱ ᱫᱚᱠᱤᱱ ᱢᱮᱱᱮᱜᱼᱟ, ᱡᱟᱦᱟᱸ ᱢᱩᱨᱢᱩ ᱴᱟᱞᱠ ᱚᱯᱷᱤᱥᱤᱭᱟᱞ ᱫᱚᱠᱤᱱ ᱢᱮᱱᱮᱜᱼᱟ, ᱟᱞᱮᱭᱟᱜ ᱤᱡᱽᱡᱚᱛ ᱫᱚᱞᱤᱧ ᱵᱟᱧᱪᱟᱣᱟ᱾ ᱢᱮᱱᱠᱷᱟᱱ ᱤᱡᱽᱡᱚᱛ ᱫᱚ ᱚᱠᱚᱭ ᱩᱪᱷᱟᱹᱞᱮᱜᱼᱟᱭ? ᱤᱡᱽᱡᱚᱛ ᱫᱚ ᱚᱠᱚᱭ ᱠᱷᱮᱞᱣᱟᱲᱮᱜᱼᱟᱭ? ᱡᱟᱦᱟᱸ ᱫᱚ ᱞᱚᱵᱚ ᱛᱟᱠᱚ ᱟᱹᱛᱩ ᱨᱮᱱ ᱡᱩᱫᱤ ᱡᱟᱦᱟᱸ ᱢᱟᱨᱟᱝ ᱢᱟᱨᱟᱝ ᱜᱟᱹᱠᱷᱩᱲ ᱜᱚᱢᱠᱮ ᱠᱚ ᱛᱷᱤᱨ ᱟᱠᱟᱱᱟ, ᱢᱮᱱᱠᱷᱟᱱ ᱱᱩᱠᱤᱱ ᱦᱚᱸ ᱛᱷᱤᱨ ᱫᱚᱨᱠᱟᱨ᱾ ᱡᱟᱦᱟᱸ ᱫᱚ ᱞᱚᱵᱚ ᱟᱡ ᱫᱚ ᱟᱥᱟ ᱢᱩᱨᱢᱩ ᱴᱷᱩᱲᱤ ᱢᱟᱹᱭ ᱟᱨ ᱵᱟᱝ ᱱᱩᱭ ᱢᱩᱨᱢᱩ ᱴᱟᱞᱠ ᱚᱯᱷᱤᱥᱤᱭᱟᱞ, ᱱᱩᱠᱤᱱ ᱦᱚᱸ ᱚᱱᱠᱟ ᱪᱟᱲᱪᱟᱲᱟᱣ ᱟᱛᱮ ᱵᱟᱲᱵᱟᱲᱟᱣ ᱟᱛᱮ ᱨᱚᱲ ᱵᱟᱝ ᱫᱚᱨᱠᱟᱨ ᱠᱟᱱᱟ᱾ ᱡᱟᱦᱟᱸ ᱫᱚ ᱢᱟᱹᱡᱷᱤ ᱢᱚᱬᱮ ᱠᱚ ᱟᱠᱷᱲᱟ ᱛᱟᱞᱟᱨᱮ ᱡᱩᱫᱤ ᱡᱟᱦᱟᱸ ᱠᱟᱛᱷᱟ ᱥᱟᱵ ᱨᱟᱠᱟᱵ ᱟᱠᱟᱱᱟ, ᱚᱱᱟ ᱠᱟᱛᱷᱟ ᱡᱩᱫᱤ ᱥᱟᱹᱨᱤᱜᱮ ᱫᱤᱥᱚᱢ ᱦᱚᱲ ᱛᱟᱞᱟᱨᱮ ᱥᱟᱢᱟᱝ ᱨᱮᱭᱟᱜ ᱢᱮᱱᱟᱜ ᱟᱠᱟᱫ ᱠᱷᱟᱱ, ᱮᱱᱠᱷᱟᱱ ᱱᱩᱭ ᱢᱩᱨᱢᱩ ᱴᱟᱞᱠ ᱚᱯᱷᱤᱥᱤᱭᱟᱞ ᱟᱨ ᱵᱟᱝ ᱡᱟᱦᱟᱸ ᱟᱥᱟ ᱢᱩᱨᱢᱩ ᱴᱷᱩᱲᱤ ᱢᱟᱹᱭ ᱛᱟᱹᱠᱤᱱ ᱫᱚ ᱢᱟᱹᱡᱷᱤ ᱵᱟᱵᱟᱣᱟᱜ ᱠᱟᱛᱷᱟ ᱠᱤᱱ ᱥᱟᱢᱟᱝ ᱠᱮᱭᱟ᱾ ᱢᱟᱹᱡᱷᱤ ᱵᱟᱵᱟ ᱠᱟᱛᱷᱟ ᱠᱤᱱ ᱠᱩᱞᱤ ᱠᱮᱫᱮᱭᱟ ᱦᱩᱱᱟᱹᱝ, "ᱮ ᱢᱟᱹᱡᱷᱤ ᱵᱟᱵᱟ, ᱢᱟᱥᱮ ᱟᱵᱚ ᱫᱚ ᱱᱚᱝᱠᱟ ᱱᱚᱝᱠᱟ ᱟᱪᱟᱨ ᱵᱤᱪᱟᱹᱨ ᱦᱩᱭ ᱟᱠᱟᱱᱟ ᱪᱮ ᱵᱟᱝᱟ? ᱟᱞᱮᱭᱟᱜ ᱠᱟᱛᱷᱟ ᱢᱟ ᱵᱟᱠᱚ ᱯᱟᱹᱛᱭᱟᱹᱣᱟᱜᱼᱟ, ᱛᱚᱵᱮ ᱟᱢ ᱫᱚ ᱢᱟᱹᱡᱷᱤ ᱵᱟᱵᱟ ᱩᱛᱟᱹᱨ ᱠᱟᱱᱟ, ᱢᱟᱥᱮ ᱟᱢ ᱥᱯᱚᱥᱴ ᱴᱷᱟᱹᱣᱠᱟᱹ ᱫᱷᱟᱨᱟ ᱞᱟᱹᱭ ᱢᱮ, ᱫᱤᱥᱚᱢ ᱦᱚᱲ ᱠᱚ ᱵᱟᱲᱟᱭ ᱦᱚᱪᱚ ᱠᱚᱢᱮ ᱡᱮ ᱚᱱᱮ ᱡᱮ ᱟᱵᱚᱣᱟᱜ ᱟᱠᱷᱲᱟ ᱨᱮ ᱡᱟᱦᱟᱸ ᱟᱪᱟᱨ ᱵᱤᱪᱟᱹᱨ ᱦᱩᱭ ᱞᱮᱱᱟ, ᱚᱸᱰᱮ ᱢᱟ ᱵᱟᱠᱚ ᱨᱚᱲ ᱦᱚᱪᱚᱣᱟᱫ ᱵᱚᱱᱟ, ᱵᱟᱠᱚ ᱵᱷᱤᱰᱤᱭᱳ ᱦᱚᱪᱚᱣᱟᱫ ᱵᱚᱱᱟ, ᱛᱚᱵᱮ ᱟᱢ ᱵᱷᱤᱰᱤᱭᱳ ᱢᱟᱫᱽᱫᱷᱚᱢ ᱛᱮ ᱢᱟ ᱞᱟᱹᱭ ᱟᱠᱚ ᱢᱮ᱾" ᱛᱚᱵᱮ ᱛᱮᱦᱮᱧ ᱟᱠᱚ ᱫᱚᱠᱚ ᱢᱮᱱᱮᱜᱼᱟ, ᱡᱟᱦᱟᱸᱭ ᱵᱟᱹᱲᱤᱡ ᱟᱠᱟᱫ ᱩᱱᱤᱭᱟᱜ ᱥᱟᱡᱟ ᱧᱟᱢ ᱫᱚᱨᱠᱟᱨ᱾ ᱡᱩᱫᱤ ᱟᱵᱚ ᱥᱟᱜᱟᱞ ᱥᱟᱜᱟᱞ ᱦᱚᱲ ᱵᱚ ᱢᱮᱱᱮᱜᱼᱟ, ᱞᱚᱵᱚ ᱜᱮ ᱠᱷᱟᱨᱟᱯᱟᱭ, ᱞᱚᱵᱚ ᱜᱮ ᱵᱟᱹᱲᱤᱡᱟᱭ, ᱮᱱᱠᱷᱟᱱ ᱱᱩᱭ ᱢᱩᱨᱢᱩ ᱴᱟᱞᱠ ᱚᱯᱷᱤᱥᱤᱭᱟᱞ ᱟᱹᱰᱤ ᱡᱳᱨᱮ ᱡᱟᱸᱜᱮ ᱫᱟᱨᱟᱢᱚᱜ ᱠᱟᱱ ᱛᱟᱵᱚᱱᱟ᱾ ᱮᱱᱠᱷᱟᱱ ᱟᱯᱮ ᱱᱚᱰᱮ ᱩᱭᱦᱟᱹᱨ ᱛᱟᱵᱚᱱ ᱯᱮ, ᱢᱤᱫ ᱛᱚᱨᱯᱷᱟ ᱵᱤᱪᱟᱹᱨ ᱦᱩᱭ ᱟᱠᱟᱱᱟ ᱪᱮ ᱵᱟᱨ ᱛᱚᱨᱯᱷᱟ ᱵᱤᱪᱟᱹᱨ ᱦᱩᱭ ᱟᱠᱟᱱᱟ? ᱡᱩᱫᱤ ᱢᱤᱫ ᱛᱚᱨᱯᱷᱟ ᱜᱮ ᱵᱤᱪᱟᱹᱨ ᱦᱩᱭ ᱟᱠᱟᱱᱟ, ᱮᱱᱠᱷᱟᱱ ᱢᱟᱹᱡᱷᱤ ᱵᱟᱵᱟ ᱛᱟᱹᱠᱤᱱ ᱦᱚᱸ ᱱᱚᱣᱟ ᱠᱟᱛᱷᱟ ᱠᱤᱱ ᱥᱟᱵ ᱨᱟᱠᱟᱵ ᱠᱮᱭᱟ ᱡᱮ ᱢᱤᱫ ᱛᱚᱨᱯᱷᱟ ᱵᱤᱪᱟᱹᱨ ᱦᱩᱭ ᱟᱠᱟᱱᱟ᱾ ᱢᱮᱱᱠᱷᱟᱱ ᱟᱵᱚ ᱫᱚ ᱢᱟᱹᱡᱷᱤ ᱵᱟᱵᱟ ᱛᱟᱹᱠᱤᱱᱟᱜ ᱠᱟᱛᱷᱟ ᱠᱚ ᱟᱸᱡᱚᱢ ᱵᱟᱲᱟ ᱠᱟᱛᱮ ᱱᱟᱯᱟᱭ ᱜᱮ ᱵᱤᱪᱟᱹᱨ ᱦᱩᱭ ᱟᱠᱟᱱᱟ ᱢᱮᱱᱛᱮ ᱱᱚᱣᱟ ᱵᱚ ᱢᱮᱱᱟ᱾ ᱟᱨ ᱱᱚᱣᱟ ᱟᱹᱠᱤᱱ ᱡᱟᱦᱟᱸ ᱫᱚ ᱢᱩᱨᱢᱩ ᱴᱟᱞᱠ ᱚᱯᱷᱤᱥᱤᱭᱟᱞ ᱡᱟᱦᱟᱸ ᱞᱮᱠᱟ 20 ᱛᱟᱹᱨᱤᱠᱷ ᱪᱮ 20 ᱛᱟᱹᱨᱤᱠᱷ ᱟᱪᱟᱨ ᱵᱤᱪᱟᱹᱨ ᱦᱩᱭᱱᱟ, ᱥᱟᱠᱟᱢ ᱚᱲᱮᱡ ᱨᱮᱱᱟᱜ ᱟᱞᱳᱪᱚᱱᱟ ᱦᱩᱭᱱᱟ, ᱛᱚᱵᱮ ᱟᱹᱠᱤᱱ ᱜᱮ 21 ᱛᱟᱹᱨᱤᱠᱷ ᱯᱩᱨᱟᱹ ᱠᱤᱱ ᱠᱷᱩᱞᱟᱥᱟ ᱜᱚᱫ ᱠᱟᱫᱟ, ᱯᱩᱨᱟᱹ ᱯᱚᱨᱫᱟ ᱯᱷᱟᱥ ᱜᱚᱫ ᱠᱟᱫᱟ ᱠᱤᱱ᱾ ᱛᱚᱵᱮ ᱛᱮᱦᱮᱧ ᱚᱱᱠᱟᱱᱟᱜ ᱟᱪᱟᱨ ᱵᱤᱪᱟᱹᱨ ᱠᱚᱫᱚ ᱚᱸᱰᱮ ᱡᱟᱦᱟᱸ ᱢᱟᱹᱡᱷᱤ ᱠᱚᱠᱚ ᱡᱩᱫᱤ ᱠᱚ ᱢᱮᱱ ᱟᱠᱟᱫᱼᱟ ᱡᱮ ᱚᱸᱰᱮᱱᱟᱜ ᱠᱟᱛᱷᱟ ᱵᱟᱵᱚ ᱥᱚᱫᱚᱨᱟ, ᱵᱟᱵᱚ ᱥᱟᱢᱟᱝᱟ, ᱮᱱᱠᱷᱟᱱ ᱚᱱᱟ ᱦᱩᱱᱟᱹᱝ ᱵᱟᱝ ᱥᱟᱢᱟᱝ ᱫᱚᱨᱠᱟᱨ ᱠᱟᱱᱟ, ᱵᱟᱝ ᱥᱚᱫᱚᱨ ᱫᱚᱨᱠᱟᱨ ᱠᱟᱱᱟ᱾ ᱢᱮᱱᱠᱷᱟᱱ ᱛᱮᱦᱮᱧ ᱚᱠᱚᱭ ᱫᱚᱭ ᱥᱚᱫᱚᱨᱮᱜᱼᱟ ᱟᱨ ᱚᱠᱚᱭ ᱫᱚᱭ ᱫᱟᱯᱟᱞᱮᱜᱼᱟ᱾ ᱛᱚᱵᱮ ᱛᱮᱦᱮᱧ ᱡᱟᱦᱟᱸ ᱢᱩᱨᱢᱩ ᱴᱟᱞᱠ ᱚᱯᱷᱤᱥᱤᱭᱟᱞ ᱡᱟᱦᱟᱸ ᱠᱟᱛᱷᱟ ᱠᱤᱱ ᱨᱚᱲᱮᱫ ᱛᱟᱵᱚᱱᱟ, ᱡᱟᱦᱟᱸ ᱟᱹᱠᱤᱱ ᱚᱱᱛᱚᱨ ᱠᱷᱚᱱ ᱩᱡᱟᱹᱲ ᱠᱟᱛᱮ ᱡᱟᱦᱟᱸ ᱥᱟᱹᱨᱤᱭᱟᱜ ᱠᱟᱛᱷᱟ ᱠᱤᱱ ᱢᱮᱱᱮᱫ ᱛᱟᱵᱚᱱᱟ, ᱛᱚᱵᱮ ᱥᱟᱹᱨᱤᱭᱟᱜ ᱩᱠᱩ ᱠᱟᱛᱮ ᱮᱲᱮᱭᱟᱜ ᱠᱤᱱ ᱨᱚᱲ ᱢᱮᱥᱟᱭᱮᱫ ᱢᱮᱱᱛᱮ ᱤᱧ ᱢᱟᱧ ᱧᱮᱧᱟᱢᱮᱫ ᱛᱟᱹᱠᱤᱱᱟ᱾ ᱛᱚᱵᱮ ᱫᱮᱞᱟ ᱵᱚᱱ ᱢᱩᱨᱢᱩ ᱴᱟᱞᱠ ᱚᱯᱷᱤᱥᱤᱭᱟᱞ ᱤᱫᱤ ᱠᱟᱛᱮ ᱫᱚ ᱤᱱᱟᱹ ᱜᱮᱵᱚ ᱪᱚᱨᱪᱟᱭᱟ, ᱤᱱᱟᱹ ᱜᱮᱵᱚ ᱟᱞᱳᱪᱚᱱᱟᱭᱟ, ᱪᱮᱫᱟᱜ ᱥᱮ ᱩᱱᱠᱤᱱ ᱦᱚᱸ ᱩᱱᱟᱹᱜ ᱵᱟᱹᱲᱤᱡ ᱫᱚ ᱵᱟᱹᱠᱤᱱ ᱨᱚᱲ ᱟᱠᱟᱫᱼᱟ ᱟᱵᱚ ᱤᱫᱤᱭᱟᱛᱮ᱾ ᱡᱟᱦᱟᱸ ᱛᱤᱱᱟᱹᱜ ᱜᱮ ᱟᱹᱠᱤᱱ ᱟᱵᱚᱣᱟᱜ ᱠᱟᱛᱷᱟ ᱠᱤᱱ ᱥᱟᱵ ᱨᱟᱠᱟᱵ ᱟᱠᱟᱫ, ᱚᱱᱟ ᱫᱚ ᱟᱹᱰᱤ ᱟᱭᱢᱟ ᱥᱟᱨᱦᱟᱣ ᱜᱮ, ᱪᱮᱫᱟᱜ ᱥᱮ ᱟᱵᱚ ᱠᱤᱱ ᱩᱭᱦᱟᱹᱨ ᱧᱚᱜ ᱠᱮᱫ ᱵᱚᱱᱟ᱾ ᱛᱚᱵᱮ ᱫᱮᱞᱟ ᱵᱚᱱ ᱱᱩᱠᱤᱱᱟᱜ ᱠᱟᱛᱷᱟ ᱠᱚ ᱮᱛᱚᱢ ᱮᱨᱮᱲ ᱠᱟᱛᱮ ᱟᱨᱦᱚᱸ ᱵᱚ ᱥᱟᱵ ᱨᱟᱠᱟᱵ ᱧᱚᱜᱟ, ᱡᱟᱦᱟᱸ ᱫᱚ ᱤᱞ ᱵᱟᱹᱱᱩᱜ ᱥᱟᱨ, ᱵᱷᱩᱭᱞᱟᱹᱝ ᱥᱟᱨ, ᱥᱩᱫᱷᱤᱨ ᱢᱟᱨᱰᱤ ᱥᱮᱸᱜᱮᱞ ᱥᱟᱨ ᱤᱫᱤ ᱠᱟᱛᱮ᱾ ᱛᱚᱵᱮ ᱪᱮᱫ ᱤᱧ ᱢᱮᱱ ᱛᱟᱵᱚᱱᱟ ᱱᱩᱭ ᱥᱩᱫᱷᱤᱨ ᱢᱟᱨᱰᱤ ᱤᱫᱤ ᱠᱟᱛᱮ ᱫᱚ, ᱟᱨ ᱟᱹᱠᱤᱱ ᱫᱚ ᱦᱟᱸᱜ ᱠᱤᱱ ᱢᱚᱱᱮᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱᱤᱡ ᱢᱤᱫᱴᱟᱝ ᱢᱟᱨᱟᱝ ᱞᱤᱰᱟᱨ, ᱡᱟᱦᱟᱸ ᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱷᱚᱱ ᱞᱟᱛᱟᱨ ᱫᱷᱟᱯ ᱨᱮᱱ ᱟᱹᱠᱤᱱ ᱛᱮᱫᱚ ᱠᱤᱱ ᱢᱚᱱᱮᱜ ᱠᱟᱱᱟ᱾ ᱛᱚᱵᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱫᱚ ᱟᱹᱰᱤ ᱫᱚᱢᱫᱟᱨ ᱜᱮᱭᱟ ᱠᱚ, ᱟᱹᱰᱤ ᱥᱴᱨᱚᱝ ᱜᱮᱭᱟ ᱠᱚ᱾ ᱢᱮᱱᱠᱷᱟᱱ ᱱᱩᱠᱤᱱ ᱫᱚ ᱡᱟᱦᱟᱸ ᱛᱤᱱᱟᱹᱜ ᱟᱹᱠᱤᱱᱟᱜ ᱨᱚᱲ, ᱟᱹᱠᱤᱱᱟᱜ ᱥᱴᱟᱭᱤᱞ, ᱡᱟᱦᱟᱸ ᱫᱚ ᱯᱩᱨᱟᱹ ᱜᱤᱫᱤ ᱠᱩᱲᱤ ᱞᱮᱠᱟ ᱱᱚᱜᱼᱚ ᱱᱚᱝᱠᱟ ᱵᱟᱲᱟᱭᱟᱠᱤᱱ, ᱡᱟᱦᱟᱸ ᱫᱚ ᱵᱟᱯᱮ ᱧᱮᱞ ᱟᱠᱟᱫ ᱠᱤᱱᱟ, ᱧᱮᱞ ᱟᱠᱟᱫ ᱜᱮᱭᱟ ᱯᱮ, ᱚᱱᱟ ᱢᱮᱱᱛᱮ ᱜᱮ ᱱᱟᱦᱟᱜ ᱯᱮ ᱯᱷᱳᱱ ᱟᱠᱟᱫ ᱛᱟᱵᱚᱱᱟ᱾ ᱱᱚᱜᱼᱚ ᱱᱚᱝᱠᱟ ᱵᱟᱲᱟᱭᱟᱠᱤᱱ, ᱟᱭᱰᱤᱭᱳᱞᱚᱡᱤᱢ ᱵᱟᱲᱟᱭᱟ ᱪᱟ ᱵᱷᱟᱜᱽᱢᱟᱛ, ᱱᱚᱜᱼᱚ ᱱᱚᱝᱠᱟ ᱵᱟᱲᱟᱭᱟᱠᱤᱱ᱾ ᱛᱚᱵᱮ ᱱᱩᱠᱤᱱ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱡᱚᱛᱚ ᱠᱷᱚᱱ ᱞᱟᱛᱟᱨ, ᱢᱟᱱᱮ ᱢᱩᱪᱟᱹᱫ ᱫᱷᱟᱨᱟ ᱨᱮᱱ ᱠᱟᱱᱟ ᱠᱤᱱ᱾ ᱢᱟᱱᱮ ᱢᱮᱱ ᱫᱚ ᱟᱯᱮ ᱩᱭᱦᱟᱹᱨ ᱠᱟᱜ ᱯᱮ, ᱢᱤᱫᱴᱟᱝ ᱡᱟᱛᱨᱟ ᱨᱮ, ᱢᱤᱫᱴᱟᱝ ᱱᱟᱴᱚᱠ ᱨᱮᱱ ᱢᱤᱫᱴᱟᱝ ᱠᱚᱢᱮᱰᱤᱭᱟᱱ ᱠᱟᱱᱟ ᱠᱤᱱ᱾ ᱟᱹᱠᱤᱱ ᱫᱚᱠᱤᱱ ᱢᱮᱱᱟ ᱯᱩᱨᱟᱹ ᱚᱱᱛᱚᱨ ᱠᱷᱚᱱ ᱚᱰᱚᱠ ᱠᱟᱛᱮ ᱯᱩᱨᱟᱹ ᱱᱚᱝᱠᱟᱱᱟᱜ ᱠᱟᱛᱷᱟᱧ ᱰᱟᱭᱞᱚᱜ ᱮᱜᱼᱟ ᱯᱟᱞᱮ, ᱡᱮᱢᱚᱱ ᱦᱚᱲ ᱠᱚ ᱟᱸᱡᱚᱢ ᱠᱷᱟᱱ ᱢᱚᱱᱮ ᱨᱮ ᱯᱩᱨᱟᱹ ᱵᱷᱮᱫᱟᱣ ᱜᱚᱫ ᱟᱠᱚᱣᱟ, ᱱᱚᱣᱟ ᱦᱟᱸᱜ ᱟᱹᱠᱤᱱ ᱠᱤᱱ ᱩᱭᱦᱟᱹᱨᱮᱜᱼᱟ ᱯᱟᱞᱮ᱾ ᱢᱮᱱᱠᱷᱟᱱ ᱱᱩᱠᱤᱱᱟᱜ ᱢᱟᱱᱮ ᱰᱟᱭᱞᱚᱜ, ᱵᱷᱟᱜᱽᱢᱟᱛ, ᱥᱮᱸᱜᱮᱞᱟᱜ ᱟᱭᱰᱤᱭᱳᱞᱚᱡᱤᱢ ᱵᱟᱲᱟᱭᱟ, ᱟᱨ ᱟᱢ ᱫᱚ ᱤᱧ ᱞᱟᱹᱭᱟᱢ ᱠᱟᱱᱟ, ᱡᱩᱫᱤ ᱱᱚᱣᱟ ᱫᱚᱦᱲᱟ ᱫᱷᱟᱣ ᱵᱷᱤᱰᱤᱭᱳᱢ ᱟᱹᱜᱩ ᱠᱟᱜᱼᱟ ᱥᱟᱞᱠᱷᱟᱱ ᱢᱩᱨᱢᱩ ᱤᱫᱤ ᱠᱟᱛᱮ, ᱟᱨ ᱡᱩᱫᱤ ᱟᱢᱟᱜ ᱛᱷᱟᱢᱵᱱᱮᱞ ᱨᱮ ᱥᱟᱞᱠᱷᱟᱱ ᱢᱩᱨᱢᱩᱣᱟᱜ ᱯᱷᱳᱴᱳᱢ ᱞᱟᱜᱟᱣ ᱟᱠᱟᱜᱼᱟ, ᱮᱱᱠᱷᱟᱱ ᱩᱭᱦᱟᱹᱨ ᱠᱟᱭ ᱢᱮ, ᱱᱩᱭ ᱥᱩᱫᱷᱤᱨ ᱢᱟᱨᱰᱤ ᱥᱮᱸᱜᱮᱞ ᱥᱟᱨ ᱠᱷᱚᱱ ᱵᱟᱢ ᱯᱩᱪᱩᱡᱚᱜᱼᱟ, ᱟᱢ ᱫᱚ ᱴᱷᱚᱲᱮᱝ ᱨᱮᱢ ᱵᱟᱡᱟᱣᱼᱟ, ᱴᱷᱚᱲᱮᱝ ᱨᱮᱢ ᱵᱟᱡᱟᱣᱼᱟ᱾ ᱱᱚᱜᱼᱚ ᱱᱚᱝᱠᱟ ᱠᱤᱱ ᱢᱮᱱᱟ᱾ ᱮᱱᱠᱷᱟᱱ ᱱᱩᱠᱤᱱ ᱫᱚ ᱟᱯᱮ ᱩᱭᱦᱟᱹᱨ ᱠᱟᱠᱤᱱ ᱯᱮ, ᱱᱩᱠᱤᱱ ᱫᱚ ᱢᱤᱫᱴᱟᱝ ᱱᱟᱴᱚᱠ, ᱢᱟᱱᱮ ᱡᱟᱛᱨᱟ ᱨᱮ ᱢᱤᱫᱴᱟᱝ ᱡᱚᱠᱟᱨ ᱠᱟᱱᱟ ᱠᱤᱱ, ᱢᱟᱱᱮ ᱠᱚᱢᱮᱰᱤᱭᱟᱱ, ᱠᱚᱢᱮᱰᱤᱭᱟᱱ ᱦᱟᱸᱜ᱾ ᱟᱨ ᱩᱱᱠᱤᱱ ᱡᱟᱦᱟᱸ ᱠᱤᱱ ᱢᱮᱱᱮᱫᱼᱟ ᱡᱮ ᱥᱮᱸᱜᱮᱞ, ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱᱟᱜ ᱟᱭᱰᱤᱭᱳᱞᱚᱡᱤᱢ ᱵᱟᱲᱟᱭᱟ ᱪᱮ, ᱚᱱᱟ ᱵᱷᱤᱛᱤᱨ ᱨᱮᱱᱟᱜ ᱜᱟᱵᱮ ᱛᱮᱫ ᱮᱢ ᱵᱟᱲᱟᱭᱟ ᱪᱮ? ᱛᱚᱵᱮ ᱱᱩᱠᱤᱱ ᱡᱩᱫᱤ ᱥᱩᱫᱷᱤᱨ ᱢᱟᱨᱰᱤ ᱜᱚᱢᱠᱮ ᱛᱟᱹᱠᱤᱱ ᱥᱟᱹᱨᱤᱜᱮ ᱥᱮᱸᱜᱮᱞ ᱥᱚᱝᱜᱚᱴᱷᱚᱱ ᱨᱮ ᱢᱮᱱᱟᱜ ᱟᱠᱟᱫ ᱠᱤᱱᱟ, ᱮᱱᱠᱷᱟᱱ ᱟᱹᱠᱤᱱ ᱦᱚᱸ ᱚᱱᱟ ᱨᱮᱭᱟᱜ ᱟᱭᱰᱤᱭᱳᱞᱚᱡᱤ ᱵᱟᱹᱠᱤᱱ ᱵᱟᱲᱟᱭᱟ᱾ ᱵᱟᱹᱠᱤᱱ ᱵᱟᱲᱟᱭ ᱩᱛᱟᱹᱨᱟ, ᱵᱟᱹᱠᱤᱱ ᱵᱟᱲᱟᱭᱟ᱾ ᱵᱟᱲᱟᱭ ᱠᱟᱜ ᱛᱟᱵᱚᱱ ᱯᱮ᱾ ᱛᱚᱵᱮ ᱛᱮᱦᱮᱧ ᱡᱚᱠᱷᱚᱱ ᱯᱷᱳᱱ ᱟᱛᱮ, ᱨᱤᱠᱩᱭᱮᱥᱴ ᱟᱛᱮ ᱨᱚᱜᱚᱲ ᱯᱮ ᱢᱮᱱ ᱟᱠᱟᱫ ᱛᱟᱵᱚᱱᱟ, ᱫᱮ ᱵᱟᱨ ᱠᱟᱛᱷᱟ ᱨᱚᱲ ᱛᱟᱵᱚᱱ ᱢᱮ, ᱟᱫᱚ ᱚᱱᱟ ᱠᱷᱟᱹᱛᱤᱨ ᱜᱮ ᱱᱟᱦᱟᱜ ᱱᱚᱣᱟ ᱵᱷᱤᱰᱤᱭᱳ ᱫᱚᱵᱚ ᱵᱮᱱᱟᱣᱮᱫᱼᱟ᱾ ᱪᱮᱫᱟᱜ ᱥᱮ ᱩᱱᱠᱤᱱ ᱫᱚ ᱦᱟᱸᱜ ᱵᱟᱵᱚ ᱢᱮᱛᱟ ᱠᱤᱱ ᱠᱟᱱᱟ, ᱟᱵᱚ ᱟᱵᱚ ᱵᱷᱤᱛᱤᱨ ᱨᱮᱜᱮ ᱵᱚ ᱟᱞᱳᱪᱚᱱᱟᱭᱟ᱾ ᱛᱚᱵᱮ ᱱᱩᱭ ᱥᱩᱫᱷᱤᱨ ᱢᱟᱨᱰᱤ ᱜᱚᱢᱠᱮ ᱛᱟᱹᱠᱤᱱ, ᱡᱟᱦᱟᱸ ᱫᱚ ᱟᱵᱚ ᱢᱟ ᱱᱟᱦᱟᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱢᱟ ᱱᱟᱦᱟᱜ ᱟᱹᱰᱤ ᱞᱮᱠᱟ ᱠᱟᱛᱷᱟ ᱵᱚ ᱨᱚᱲ ᱧᱚᱜ ᱜᱮᱭᱟ᱾ ᱛᱚᱵᱮ ᱡᱟᱦᱟᱸ ᱛᱤᱥ ᱵᱩᱜᱤ ᱟᱨ ᱵᱷᱟᱹᱜᱤ ᱠᱟᱹᱢᱤ ᱠᱷᱟᱱ ᱫᱚ ᱩᱱ ᱡᱚᱦᱚᱜ ᱠᱟᱛᱷᱟ ᱫᱚ ᱦᱟᱸᱜ ᱵᱚ ᱥᱟᱵ ᱨᱟᱠᱟᱵ ᱧᱚᱜᱟ, ᱡᱮᱢᱚᱱ ᱥᱟᱨᱦᱟᱣ ᱦᱚᱸᱵᱚ ᱮᱢᱟ ᱠᱤᱱ ᱜᱮᱭᱟ᱾ ᱡᱮ ᱵᱟᱵᱚ ᱢᱮᱱᱮᱜᱼᱟ ᱥᱟᱨᱟ ᱜᱷᱟᱱᱮ ᱮᱱᱤ ᱴᱟᱭᱤᱢ ᱟᱹᱠᱤᱱᱟᱜ ᱵᱷᱩᱞ ᱟᱨ ᱵᱟᱹᱲᱤᱡ ᱢᱮᱱᱟᱜᱼᱟ ᱢᱮᱱᱛᱮ, ᱱᱚᱣᱟ ᱠᱟᱛᱷᱟ ᱫᱚ ᱵᱟᱵᱚ ᱢᱮᱱᱮᱜᱼᱟ᱾ ᱡᱚᱠᱷᱚᱱ ᱵᱟᱹᱲᱤᱡ ᱵᱚ ᱧᱮᱧᱟᱢᱟ, ᱡᱚᱠᱷᱚᱱ ᱦᱟᱸᱜ ᱢᱤᱫᱴᱟᱝ ᱵᱷᱩᱞ ᱵᱚ ᱧᱮᱧᱟᱢᱟ, ᱩᱱ ᱡᱚᱦᱚᱜ ᱵᱚ ᱥᱟᱵ ᱨᱟᱠᱟᱵ ᱧᱚᱜᱟ᱾ ᱛᱚᱵᱮ ᱛᱮᱦᱮᱧ ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱫᱚ ᱢᱤᱫᱴᱟᱝ ᱰᱨᱮᱥ ᱠᱚ ᱦᱚᱨᱚᱜ ᱟᱠᱟᱫ ᱠᱷᱟᱱ, ᱢᱟᱱᱮ ᱦᱚᱲᱢᱚ ᱨᱮᱦᱚᱸ ᱯᱩᱨᱟᱹ ᱚᱱᱟᱜᱮ ᱞᱟᱴᱷᱟ ᱩᱛᱟᱹᱨ ᱟᱠᱟᱱ ᱞᱮᱠᱟ ᱠᱚ ᱵᱩᱡᱷᱟᱹᱣᱟ᱾ ᱡᱟᱦᱟᱸ ᱫᱚ ᱥᱩᱫᱷᱤᱨ ᱢᱟᱨᱰᱤ ᱜᱚᱢᱠᱮ ᱛᱟᱹᱠᱤᱱ ᱯᱷᱳᱴᱳ ᱛᱟᱭ ᱯᱮ ᱧᱮᱞ ᱠᱮᱫ ᱛᱟᱵᱚᱱᱟ, ᱟᱨ ᱩᱱᱤᱭᱟᱜ ᱯᱩᱨᱟᱹ ᱰᱨᱮᱥ ᱢᱮᱱᱟᱜᱼᱟ, ᱯᱩᱨᱟᱹ ᱥᱟᱞᱠᱷᱟᱱ ᱢᱩᱨᱢᱩᱣᱟᱜ ᱯᱩᱨᱟᱹ ᱪᱷᱟᱯ ᱢᱮᱱᱟᱜᱼᱟ, ᱡᱟᱦᱟᱸ ᱫᱚᱛᱚ ᱛᱟᱠᱚ᱾ ᱟᱫᱚ ᱚᱱᱟ ᱦᱚᱨᱚᱜ ᱠᱟᱛᱮ ᱯᱩᱨᱟᱹ ᱟᱡ ᱫᱚ ᱯᱩᱨᱟᱹ ᱜᱤᱫᱤ ᱠᱩᱲᱤ ᱞᱮᱠᱟ ᱵᱮᱠᱜᱨᱟᱣᱩᱱᱰ ᱨᱮ ᱢᱤᱫᱴᱟᱝ ᱢᱤᱭᱩᱡᱤᱠ ᱞᱟᱜᱟᱣ ᱠᱟᱛᱮ ᱯᱩᱨᱟᱹ ᱱᱚᱝᱠᱟ, ᱮᱱᱠᱷᱟᱱ ᱪᱮᱫ ᱵᱟᱢ ᱵᱚᱛᱚᱨ ᱡᱚᱝᱟᱜᱼᱟ? ᱦᱮᱸ, ᱥᱮᱸᱜᱮᱞ ᱥᱟᱨ, ᱥᱮᱸᱜᱮᱞ ᱥᱟᱨ, ᱱᱚᱝᱠᱟ ᱢᱤᱫᱴᱟᱝ ᱮᱸᱜᱟ ᱯᱟᱡᱷᱟ ᱞᱮᱠᱟ ᱦᱤᱞᱟᱹᱣ ᱵᱟᱲᱟ᱾ ᱟᱫᱚ ᱡᱟᱦᱳ, ᱱᱩᱠᱤᱱ ᱦᱚᱸ ᱟᱹᱠᱤᱱ ᱡᱚᱠᱷᱚᱱ ᱟᱵᱚ ᱤᱫᱤ ᱠᱟᱛᱮ ᱠᱟᱛᱷᱟ ᱠᱤᱱ ᱨᱚᱲᱮᱜᱼᱟ, ᱡᱮᱢᱚᱱ ᱟᱵᱚᱣᱟᱜ ᱠᱟᱛᱷᱟ ᱠᱚ ᱟᱸᱡᱚᱢ ᱵᱟᱲᱟ ᱠᱟᱛᱮ ᱰᱷᱮᱨ ᱛᱮᱫ ᱡᱚᱞᱚᱱ ᱠᱤᱱ ᱵᱩᱡᱷᱟᱹᱣᱮᱜᱼᱟ᱾ ᱮᱱᱠᱷᱟᱱ ᱡᱚᱞᱚᱱ ᱦᱟᱹᱥᱩ ᱢᱟ ᱚᱱᱮᱧ ᱢᱮᱱ ᱠᱮᱫ, ᱡᱩᱫᱤ ᱡᱚᱞᱚᱱᱚᱜ ᱟᱢ ᱵᱟᱠᱷᱟᱱ ᱡᱟᱦᱟᱱᱟᱜ ᱠᱚᱨᱮ ᱦᱚᱲᱢᱚ ᱨᱮ ᱦᱟᱹᱥᱩ ᱢᱮᱭᱟ, ᱮᱱᱠᱷᱟᱱ ᱚᱸᱰᱮ ᱫᱚᱢ ᱢᱟᱹᱞᱤᱥᱚᱜᱼᱟ, ᱢᱟᱹᱞᱤᱥ, ᱢᱟᱹᱞᱤᱥ᱾ ᱟᱫᱚ ᱱᱚᱣᱟ ᱡᱟᱦᱟᱸ ᱠᱟᱛᱷᱟ ᱠᱤᱱ ᱨᱚᱲᱮᱜᱼᱟ, ᱚᱱᱟ ᱫᱚ ᱟᱹᱠᱤᱱᱟᱜ ᱢᱟᱹᱞᱤᱥ ᱵᱟᱨᱟᱵᱟᱨᱤ᱾ ᱛᱮᱦᱮᱧ ᱡᱚᱠᱷᱚᱱ ᱟᱵᱚ ᱛᱤᱱᱟᱹᱜ ᱜᱟᱱ ᱠᱟᱛᱷᱟ ᱵᱚ ᱨᱚᱲ ᱨᱟᱠᱟᱵ ᱟᱠᱟᱫᱼᱟ, ᱚᱱᱟ ᱠᱚ ᱟᱛᱮᱱ ᱠᱟᱛᱮ ᱟᱹᱠᱤᱱᱟᱜ ᱦᱨᱤᱫᱚᱭ ᱨᱮ ᱡᱚᱠᱷᱚᱱ ᱫᱷᱟᱠ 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 ᱢᱟᱱᱮ ᱩᱭᱦᱟᱹᱨ ᱵᱚᱞᱚ ᱟᱠᱟᱱᱟ ᱡᱮ ᱵᱷᱟᱜᱽᱢᱟᱛ ᱢᱩᱨᱢᱩ ᱱᱚᱝᱠᱟᱭ ᱢᱮᱱ ᱫᱟᱲᱮᱭᱟᱜ ᱠᱟᱱᱟ᱾ ᱟᱫᱚ ᱛᱮᱦᱮᱧ ᱥᱟᱞᱠᱷᱟᱱ ᱢᱩᱨᱢᱩ ᱟᱞᱚᱭ ᱢᱮᱛᱟᱭ ᱢᱟ, ᱥᱟᱞᱠᱷᱟᱱ ᱢᱩᱨᱢᱩ ᱢᱟᱲᱟᱝ ᱨᱮ ᱤᱧ ᱟᱴᱮᱬᱮᱜᱼᱟ, ᱚᱱᱟ ᱠᱟᱛᱷᱟ ᱡᱚᱠᱷᱚᱱ ᱠᱤᱱ ᱩᱭᱦᱟᱹᱨ ᱟᱠᱟᱫᱼᱟ, ᱮᱱᱠᱷᱟᱱ ᱠᱤᱱ ᱨᱚᱲ ᱦᱚᱪᱚᱣᱟᱱ, ᱪᱤᱠᱟᱹᱭᱟᱢ? ᱩᱱᱠᱤᱱ ᱦᱚᱸ ᱟᱹᱠᱤᱱ ᱠᱤᱱ ᱢᱮᱱᱮᱜᱼᱟ, ᱡᱚᱠᱷᱚᱱ ᱵᱷᱟᱜᱽᱢᱟᱛ ᱢᱩᱨᱢᱩ ᱤᱫᱤ ᱠᱟᱛᱮ ᱱᱚᱝᱠᱟ ᱠᱟᱛᱷᱟᱧ ᱨᱚᱲ ᱠᱷᱟᱱ, ᱡᱮ ᱫᱤᱱᱟᱹᱢ ᱦᱤᱞᱳᱜ ᱵᱷᱟᱜᱽᱢᱟᱛ ᱢᱩᱨᱢᱩ ᱢᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱴᱟᱨᱜᱮᱴ ᱨᱮᱜᱮ ᱛᱟᱦᱮᱱᱟ, ᱟᱨ ᱵᱟᱝ ᱥᱟᱞᱠᱷᱟᱱ ᱢᱩᱨᱢᱩ ᱵᱤᱨᱳᱫᱷ ᱨᱮᱜᱮ ᱟᱹᱰᱤ ᱞᱮᱠᱟᱱ ᱠᱟᱛᱷᱟᱭ ᱨᱚᱲᱟ᱾ ᱛᱚᱵᱮ ᱥᱟᱞᱠᱷᱟᱱ ᱢᱩᱨᱢᱩ ᱵᱟᱧᱪᱟᱣ ᱞᱟᱹᱜᱤᱫ ᱛᱮ, ᱥᱟᱞᱠᱷᱟᱱ ᱢᱩᱨᱢᱩᱣᱟᱜ ᱠᱟᱛᱷᱟ ᱡᱮᱢᱚᱱ ᱫᱟᱯᱟᱞ ᱫᱟᱞᱚᱵ ᱞᱟᱹᱜᱤᱫ ᱛᱮ, ᱤᱧ ᱡᱩᱫᱤ ᱚᱱᱟ ᱢᱟᱲᱟᱝ ᱨᱤᱧ ᱟᱴᱮᱬᱮᱜᱼᱟ, ᱯᱟᱪᱮᱫ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱮᱫ ᱠᱷᱚᱱ ᱯᱟᱪᱮᱫ ᱠᱟᱹᱴᱤᱡ ᱰᱷᱮᱨ ᱫᱷᱟᱨᱟ ᱦᱩᱸᱰᱟᱹ ᱠᱚ ᱤᱢᱟᱹᱧ ᱢᱟ, ᱚᱱᱟ ᱜᱮ ᱟᱹᱠᱤᱱᱟᱜ ᱩᱭᱦᱟᱹᱨ ᱫᱚ᱾ ᱛᱮᱦᱮᱧ ᱡᱩᱫᱤ ᱤᱧ ᱵᱟᱠᱚ ᱵᱤᱨᱳᱫᱤᱧᱟ, ᱤᱧ ᱡᱩᱫᱤ ᱱᱩᱭ ᱵᱟᱭ ᱵᱤᱨᱳᱫᱤᱧᱟ, ᱮᱱᱠᱷᱟᱱ ᱟᱠᱚᱣᱟᱜ ᱠᱟᱹᱢᱤ ᱢᱟ ᱵᱟᱭ ᱧᱮᱞᱚᱜᱼᱟ᱾ ᱠᱟᱹᱢᱤ ᱢᱟ ᱩᱠᱩᱨᱤᱡ ᱛᱟᱠᱚ, ᱠᱟᱹᱢᱤ ᱢᱟ ᱵᱟᱹᱱᱩᱜ ᱟᱠᱟᱫ ᱛᱟᱠᱚᱣᱟ᱾ ᱮᱱᱠᱷᱟᱱ ᱡᱟᱦᱟᱸᱭ ᱠᱚ ᱥᱮᱸᱜᱮᱞ ᱵᱤᱨᱳᱫᱷ ᱨᱮᱠᱚ ᱨᱚᱲᱟ, ᱩᱱᱠᱩ ᱤᱫᱤ ᱠᱟᱛᱮ ᱡᱩᱫᱤ ᱵᱟᱨ ᱠᱟᱛᱷᱟ ᱠᱚ ᱨᱚᱲ ᱫᱟᱲᱮᱭᱟᱜᱼᱟ, ᱮᱱᱠᱷᱟᱱ ᱟᱠᱚᱣᱟᱜ ᱢᱤᱫᱴᱟᱝ ᱮᱱᱮᱢ ᱛᱟᱦᱮᱱᱟ ᱚᱸᱰᱮ᱾ ᱮᱱᱠᱷᱟᱱ ᱚᱸᱰᱮ ᱟᱠᱚᱣᱟᱜ ᱢᱤᱫᱴᱟᱝ ᱤᱢᱮᱡᱽ ᱵᱟᱲᱦᱟᱜᱼᱟ᱾ ᱤᱢᱮᱡᱽ ᱵᱟᱲᱦᱟᱣ ᱞᱮᱱᱠᱷᱟᱱ ᱱᱚᱜᱼᱚᱭ ᱡᱮ ᱵᱷᱟᱜᱽᱢᱟᱛ ᱢᱩᱨᱢᱩᱭ ᱛᱟᱹᱯᱤᱧ ᱨᱩᱣᱟᱹᱲ ᱠᱮᱫᱮᱭᱟ, ᱩᱫᱷᱟᱨ ᱨᱩᱣᱟᱹᱲ ᱠᱮᱫᱮᱭᱟ, ᱥᱮᱸᱜᱮᱞ ᱚᱱᱟ ᱵᱩᱞᱟᱹᱝ ᱥᱟᱨ ᱛᱮ ᱴᱩᱴᱤ ᱨᱩᱣᱟᱹᱲ ᱠᱮᱫᱮᱭᱟᱭ, ᱮᱱᱠᱷᱟᱱ ᱚᱱᱟ ᱠᱚ ᱴᱷᱤᱠᱟᱹ ᱞᱮᱠᱷᱟᱱ ᱟᱠᱚᱣᱟᱜ ᱵᱷᱤᱛᱤᱨ ᱢᱤᱫᱴᱟᱝ ᱩᱯᱨᱩᱢ ᱵᱟᱲᱦᱟᱜᱼᱟ᱾ ᱩᱯᱨᱩᱢ ᱵᱟᱲᱦᱟᱣ ᱞᱮᱱᱠᱷᱟᱱ ᱪᱮᱫ, ᱢᱤᱫᱴᱟᱝ ᱠᱩᱲᱟᱹᱭ ᱠᱚ ᱠᱟᱹᱴᱤᱡ ᱵᱟᱲᱦᱟᱣ ᱧᱚᱜᱚᱜᱼᱟ᱾ ᱜᱚᱢᱠᱮ, ᱮᱱᱟ ᱠᱳᱢᱯᱟᱱᱤ ᱨᱮ ᱠᱟᱹᱢᱤ ᱞᱮᱠᱟ ᱪᱮᱫ ᱞᱮᱠᱟ, ᱚᱠᱚᱭ ᱪᱚ ᱤᱢᱟᱱᱫᱟᱨ ᱢᱤᱫᱴᱟᱝ ᱱᱟᱯᱟᱭ ᱠᱟᱹᱢᱤᱭᱟᱹᱭ ᱛᱟᱦᱮᱸ ᱠᱚᱜᱼᱟ, ᱥᱮ ᱢᱟᱨᱟᱝ ᱤᱫᱤ ᱠᱚᱜᱼᱟᱭ, ᱮᱱᱠᱷᱟᱱ ᱵᱟᱝᱟ ᱢᱤᱫᱴᱟᱝ ᱠᱳᱢᱯᱟᱱᱤ ᱥᱟᱞᱟᱜ ᱢᱤᱫᱴᱟᱝ ᱡᱩᱲᱟᱹᱣ ᱛᱟᱦᱮᱱᱟᱭ, ᱵᱟ ᱱᱩᱭ ᱫᱚ ᱟᱹᱰᱤ ᱵᱮᱥ ᱠᱚᱲᱟ ᱠᱟᱱᱟᱭ, ᱟᱹᱰᱤ ᱵᱮᱥᱮ ᱠᱟᱹᱢᱤᱭᱟ, ᱟᱨ ᱱᱩᱭ ᱫᱚ ᱢᱟᱨᱮᱱᱤᱡ ᱠᱟᱱᱟᱭ, ᱢᱤᱫᱴᱟᱝ ᱱᱚᱣᱟ ᱠᱳᱢᱯᱟᱱᱤ ᱥᱟᱞᱟᱜ ᱟᱹᱰᱤ ᱫᱩᱞᱟᱹᱲ ᱢᱮᱱᱟᱜ ᱟᱠᱟᱫ ᱛᱟᱭᱟ, ᱱᱩᱭ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱟᱞᱟᱜ ᱫᱩᱞᱟᱹᱲ ᱯᱨᱚᱠᱟᱥ ᱞᱟᱹᱜᱤᱫ ᱛᱮ ᱱᱚᱣᱟ ᱠᱟᱛᱷᱟ ᱫᱚᱭ ᱨᱚᱲ ᱠᱟᱱ ᱛᱟᱵᱚᱱᱟ᱾ ᱟᱨ ᱵᱟᱠᱷᱟᱱ ᱱᱩᱭ ᱦᱚᱸ ᱡᱟᱦᱟᱸ ᱥᱩᱫᱷᱤᱨ ᱢᱟᱨᱰᱤ ᱥᱮᱸᱜᱮᱞ ᱥᱟᱨᱮ ᱞᱟᱹᱭᱚᱜ ᱠᱟᱱ, ᱱᱩᱭ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱᱟᱜ ᱵᱷᱤᱛᱤᱨ ᱨᱮᱱᱟᱜ ᱠᱟᱛᱷᱟ ᱫᱚ ᱵᱟᱭ ᱵᱟᱲᱟᱭᱟ᱾ ᱚᱱᱟ ᱨᱮᱭᱟᱜ ᱟᱭᱰᱤᱭᱳᱞᱚᱡᱤ ᱪᱮᱫ ᱠᱟᱱᱟ, ᱠᱷᱟᱹᱞᱤ ᱟᱡ ᱫᱚᱭ ᱵᱟᱲᱟᱭᱟ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱪᱟᱥᱵᱟᱥ, ᱨᱳᱡᱽᱜᱟᱨ, ᱱᱚᱜᱼᱚ ᱱᱚᱝᱠᱟᱭ ᱢᱮᱱᱟ᱾ ᱟᱫᱚ ᱱᱚᱜᱼᱚ ᱱᱟ ᱜᱮ ᱵᱟᱲᱟᱭᱟᱭ, ᱚᱱᱟ ᱵᱷᱤᱛᱤᱨ ᱠᱷᱚᱱ ᱟᱨ ᱪᱮᱫ ᱦᱚᱸ ᱵᱟᱭ ᱵᱟᱲᱟᱭᱟ, ᱚᱱᱟ ᱠᱷᱚᱱ ᱟᱨ ᱵᱷᱤᱛᱤᱨ ᱨᱮᱭᱟᱜ ᱠᱟᱛᱷᱟ ᱪᱮᱫ ᱦᱚᱸ ᱵᱟᱭ ᱵᱟᱲᱟᱭᱟ᱾ ᱟᱵᱚ ᱫᱚ ᱱᱚᱝᱠᱟᱱ ᱦᱚᱲ ᱠᱟᱱᱟ ᱵᱚ, ᱡᱩᱫᱤ ᱟᱵᱚᱨᱮᱱ ᱢᱟᱹᱡᱷᱤ ᱯᱟᱨᱜᱟᱱᱟ ᱠᱚ ᱡᱩᱫᱤ ᱵᱟᱠᱚ ᱜᱟᱱᱟ, ᱟᱨ ᱟᱵᱚ ᱡᱩᱫᱤ ᱚᱱᱟᱨᱮ ᱵᱮᱥ ᱴᱷᱤᱠ ᱱᱚᱡᱚᱨ ᱵᱚ ᱯᱷᱳᱠᱟᱥ ᱟᱠᱟᱫᱼᱟ ᱡᱮ ᱥᱟᱹᱨᱤᱜᱮ ᱱᱚᱣᱟ ᱫᱚ ᱵᱟᱹᱲᱤᱡ ᱜᱮᱭᱟ ᱢᱮᱱᱛᱮ, ᱮᱱᱠᱷᱟᱱ ᱟᱵᱚ ᱫᱚ ᱢᱟᱹᱡᱷᱤ ᱯᱟᱨᱜᱟᱱᱟ ᱦᱚᱸ ᱯᱩᱨᱟᱹ ᱴᱷᱟᱹᱣᱠᱟᱹ ᱴᱷᱚᱲᱮᱝ ᱨᱮ ᱠᱩᱴᱟᱹᱢ ᱟᱠᱟᱫ ᱠᱚ ᱞᱮᱠᱟ ᱠᱟᱛᱷᱟ ᱵᱚ ᱢᱮᱱ ᱫᱟᱲᱮᱭᱟᱠᱚᱣᱟ᱾ ᱢᱮᱱᱠᱷᱟᱱ ᱱᱩᱠᱩ ᱡᱟᱦᱟᱸ ᱛᱤᱱᱟᱹᱜ ᱥᱮᱸᱜᱮᱞ ᱠᱟᱹᱢᱤᱭᱟᱹ ᱠᱚ ᱢᱮᱱᱟᱜ ᱟᱠᱟᱫ ᱠᱚᱣᱟ ᱡᱮ ᱥᱟᱞᱠᱷᱟᱱ ᱢᱩᱨᱢᱩᱣᱟᱜ ᱡᱩᱫᱤ ᱵᱟᱹᱲᱤᱡ ᱠᱟᱹᱢᱤ ᱦᱚᱸ ᱱᱩᱠᱩ ᱠᱚ ᱧᱮᱧᱟᱢᱟ, ᱮᱱᱠᱷᱟᱱ ᱡᱤᱛᱠᱟᱹᱨ ᱡᱤᱛᱠᱟᱹᱨ ᱥᱟᱨᱦᱟᱣ ᱥᱟᱨᱦᱟᱣ ᱛᱮᱠᱚ ᱫᱤᱱ ᱛᱟᱠᱚ ᱪᱟᱵᱟᱜᱼᱟ᱾ ᱢᱮᱱᱠᱷᱟᱱ ᱚᱱᱟᱨᱮ ᱵᱤᱨᱳᱫᱷ ᱛᱟᱠᱚ ᱵᱟᱭ ᱧᱮᱞᱚᱜᱼᱟ᱾ ᱴᱷᱟᱹᱣᱠᱟᱹᱧ ᱞᱟᱹᱭ ᱟᱯᱮ ᱠᱟᱱ ᱛᱟᱵᱚᱱᱟ, ᱵᱤᱨᱳᱫᱷ ᱛᱟᱠᱚ ᱫᱚ ᱵᱟᱭ ᱧᱮᱞᱚᱜᱼᱟ᱾ ᱢᱮᱱᱠᱷᱟᱱ ᱟᱵᱚ ᱫᱚ ᱡᱟᱦᱟᱸᱭ ᱜᱮ ᱢᱟᱹᱡᱷᱤ ᱦᱩᱭᱩᱜ, ᱡᱟᱦᱟᱸᱭ ᱯᱟᱨᱜᱟᱱᱟ ᱜᱮ ᱦᱩᱭᱩᱜ, ᱡᱩᱫᱤ ᱟᱵᱚᱣᱟᱜ ᱦᱟᱵᱚᱲ ᱨᱮ ᱯᱟᱲᱟᱣ ᱮᱱᱟᱭ, ᱮᱱᱠᱷᱟᱱ ᱵᱟᱨ ᱠᱟᱛᱷᱟ ᱫᱚ ᱵᱚ ᱨᱚᱲᱟᱭ ᱠᱟᱱ ᱜᱮᱭᱟ᱾ ᱢᱮᱱᱠᱷᱟᱱ ᱱᱩᱠᱩ ᱫᱚ ᱨᱚᱲ ᱫᱚ ᱪᱮᱫ, ᱪᱮᱫ ᱦᱚᱸ ᱵᱟᱠᱚ ᱢᱮᱱᱟ᱾ ᱥᱟᱦᱮᱫ ᱦᱚᱸ ᱛᱟᱠᱚ ᱵᱟᱭ ᱚᱰᱚᱠᱚᱜᱼᱟ ᱚᱱᱟ ᱤᱫᱤ ᱠᱟᱛᱮ, ᱚᱱᱟ ᱵᱤᱨᱳᱫᱷ ᱧᱩᱛᱩᱢ ᱛᱮ ᱥᱟᱦᱮᱫ ᱦᱚᱸ ᱵᱟᱭ ᱚᱰᱚᱠᱚᱜ ᱛᱟᱠᱚᱣᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱟᱨ ᱱᱩᱠᱤᱱ ᱦᱚᱸ ᱩᱱᱟᱹᱜ ᱵᱟᱹᱲᱤᱡ ᱫᱚ ᱦᱟᱸᱜ ᱵᱟᱹᱠᱤᱱ ᱨᱚᱲ ᱟᱠᱟᱫ, ᱪᱮᱫᱟᱜ ᱥᱮ ᱟᱹᱠᱤᱱᱟᱜ ᱩᱭᱦᱟᱹᱨ ᱛᱮᱫᱚ ᱦᱟᱸᱜ ᱱᱟᱯᱟᱭ ᱠᱤᱱ ᱨᱚᱲ ᱟᱠᱟᱫ᱾ ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱵᱚ ᱵᱤᱨᱳᱫᱷ ᱟᱠᱟᱫᱮᱭᱟ, ᱟᱹᱠᱤᱱ ᱦᱚᱸ ᱟᱵᱚ ᱵᱤᱨᱳᱫᱷ ᱨᱮ ᱵᱟᱹᱠᱤᱱ ᱨᱚᱲ ᱞᱮᱠᱷᱟᱱ ᱡᱮᱢᱚᱱ ᱠᱩᱲᱟᱹᱭ ᱠᱚ ᱠᱟᱹᱴᱤᱡ ᱠᱚᱢ ᱧᱚᱜᱚᱜ ᱠᱟᱱᱟ ᱛᱟᱹᱠᱤᱱ, ᱞᱟᱡ ᱵᱟᱭ ᱵᱷᱟᱛᱟᱜ ᱠᱟᱱᱟ, ᱚᱱᱟ ᱢᱮᱱ ᱛᱮᱜᱮ ᱱᱟᱦᱟᱜ ᱟᱹᱠᱤᱱ ᱟᱵᱚ ᱤᱫᱤ ᱠᱟᱛᱮ ᱟᱹᱰᱤ ᱞᱮᱠᱟᱱ ᱠᱟᱛᱷᱟ ᱠᱤᱱ ᱨᱚᱲᱮᱜᱼᱟ᱾ ᱪᱮᱫᱟᱜ ᱥᱮ ᱥᱟᱞᱠᱷᱟᱱ ᱢᱩᱨᱢᱩ ᱟᱨ ᱵᱟᱝ ᱥᱮᱸᱜᱮᱞ ᱠᱟᱹᱢᱤᱭᱟᱹ ᱠᱚᱫᱚ ᱟᱵᱚ ᱫᱚ ᱫᱤᱱᱟᱹᱢ ᱠᱚ ᱴᱟᱨᱜᱮᱴ ᱵᱚᱱᱟ ᱢᱚᱱᱮ ᱢᱚᱱᱮᱛᱮ᱾ ᱛᱚᱵᱮ ᱟᱵᱚ ᱫᱚ ᱱᱩᱠᱩ ᱪᱩᱱᱭᱟᱹ ᱢᱩᱱᱭᱟᱹ ᱠᱚᱫᱚ ᱵᱚ ᱵᱟᱫ ᱠᱟᱠᱚᱣᱟ᱾ ᱥᱟᱞᱠᱷᱟᱱ ᱢᱩᱨᱢᱩ ᱡᱩᱫᱤ ᱯᱩᱨᱟᱹᱭ ᱢᱮᱱ ᱩᱛᱟᱹᱨ ᱟᱵᱚᱱᱟ, ᱮᱱᱠᱷᱟᱱ ᱩᱱ ᱡᱚᱦᱚᱜ ᱫᱚ ᱟᱵᱚ ᱯᱷᱮᱥ ᱴᱩ ᱯᱷᱮᱥ ᱵᱚ ᱵᱷᱤᱲᱚᱜᱼᱟ᱾ ᱢᱮᱱᱠᱷᱟᱱ ᱱᱩᱠᱩ ᱪᱩᱱᱭᱟᱹ ᱢᱩᱱᱭᱟᱹ ᱥᱤᱠᱲᱤᱡ ᱞᱮᱠᱟᱱ ᱦᱚᱲ ᱠᱚᱫᱚ ᱟᱞᱚᱯᱮ ᱠᱷᱟᱹᱛᱤᱨ ᱟᱠᱚ ᱛᱟᱵᱚᱱᱟ᱾ ᱟᱨ ᱱᱩᱠᱩᱣᱟᱜ ᱠᱟᱛᱷᱟ ᱠᱚ ᱟᱸᱡᱚᱢ ᱵᱟᱲᱟ ᱠᱟᱛᱮ ᱢᱚᱱᱮᱨᱮ ᱫᱩᱠ ᱟᱞᱚᱯᱮ ᱫᱚᱦᱚᱭ ᱛᱟᱵᱚᱱᱟ᱾ ᱱᱚᱝᱠᱟᱱ ᱠᱚᱫᱚ ᱠᱚ ᱢᱮᱱ ᱜᱮᱭᱟ, ᱩᱱᱠᱩ ᱫᱚ ᱥᱤᱠᱲᱤᱡ ᱞᱮᱠᱟ ᱵᱚ ᱱᱚᱝᱠᱟ ᱜᱤᱰᱤ ᱠᱟᱠᱚᱣᱟ, ᱞᱟᱹᱭ ᱜᱮᱥᱮ ᱞᱟᱹᱭᱚᱜ ᱠᱟᱱᱟ ᱥᱮᱸᱜᱮᱞ ᱥᱟᱨ, ᱢᱮᱱᱠᱷᱟᱱ ᱥᱮᱸᱜᱮᱞ ᱥᱟᱨ ᱫᱚ ᱪᱤᱞᱤ ᱦᱚᱸ ᱵᱟᱝ ᱠᱟᱱᱟ, ᱩᱱᱤ ᱫᱚ ᱪᱤᱞᱤ ᱦᱚᱸ ᱵᱟᱝ ᱠᱟᱱᱟ᱾ ᱛᱚᱵᱮ ᱢᱟ, ᱟᱯᱮ ᱡᱟᱦᱟᱸ ᱯᱮ ᱯᱷᱳᱱ ᱞᱮᱫ ᱛᱟᱵᱚᱱᱟ, ᱟᱯᱮᱭᱟᱜ ᱟᱥᱟᱧ ᱯᱩᱨᱟᱹᱣ ᱠᱮᱫ ᱛᱟᱵᱚᱱᱟ, ᱵᱟᱨ ᱠᱟᱛᱷᱟᱧ ᱨᱚᱲ ᱠᱮᱫ ᱛᱟᱵᱚᱱᱟ᱾ ᱛᱚᱵᱮ ᱢᱟ, ᱱᱤᱛᱚᱜ ᱫᱚ ᱱᱤᱝᱠᱟᱹ ᱫᱷᱟᱨᱟ ᱵᱤᱫᱟᱹᱭ ᱤᱢᱟᱹᱧ ᱛᱟᱵᱚᱱ ᱯᱮ, ᱟᱨ ᱟᱵᱚᱣᱟᱜ ᱞᱟᱭᱤᱴ ᱠᱚ ᱚᱯᱚᱜ ᱞᱮᱠᱟ ᱧᱮᱞᱚᱜ ᱠᱟᱱᱟ᱾ ᱛᱚᱵᱮ ᱫᱮ, ᱛᱮᱦᱮᱧᱟᱜ ᱱᱚᱣᱟ ᱵᱷᱤᱰᱤᱭᱳ ᱨᱮᱱᱟᱜ ᱞᱟᱭᱤᱴ ᱵᱚ ᱚᱯᱟ, ᱟᱨᱦᱚᱸ ᱡᱩᱞ ᱞᱮᱱᱠᱷᱟᱱ ᱦᱤᱡᱩᱜ ᱟᱹᱧ ᱟᱨᱦᱚᱸ ᱟᱯᱮ ᱠᱚ ᱛᱟᱞᱟᱛᱮ ᱱᱚᱝᱠᱟᱱᱟᱜ ᱟᱹᱰᱤ ᱟᱭᱢᱟ ᱠᱟᱛᱷᱟ ᱠᱚ ᱟᱹᱜᱩ ᱟᱛᱮ, ᱡᱮᱢᱚᱱ ᱵᱟᱨ ᱠᱟᱛᱷᱟ ᱨᱚᱲ ᱞᱟᱹᱜᱤᱫ ᱛᱮ᱾ ᱢᱟ ᱮᱱᱠᱷᱟᱱ ᱥᱟᱱᱟᱢ ᱧᱮᱧᱮᱞᱤᱭᱟᱹ ᱤᱧ ᱨᱮᱱ ᱦᱩᱰᱤᱧ ᱮᱨᱟ ᱵᱚᱭᱦᱟ ᱢᱤᱥᱤ ᱠᱚ, ᱟᱨ ᱵᱟᱝ ᱡᱟᱦᱟᱸ ᱜᱮ ᱪᱮᱱᱮᱞ ᱨᱮ ᱱᱟᱣᱟ ᱜᱮ ᱯᱮ ᱦᱮᱡ ᱟᱠᱟᱱ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱱ ᱛᱟᱵᱚᱱ ᱯᱮ, ᱟᱨ ᱫᱟᱲᱮᱭᱟᱜ ᱠᱷᱟᱱ ᱯᱮ ᱱᱚᱣᱟ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾